ᱵᱟᱨᱭᱟ ᱜᱟᱱ ᱟᱢ ᱛᱟᱭᱱᱚᱢ ᱨᱮ ᱦᱚᱲ ᱛᱤᱸᱜᱩ ᱠᱟᱛᱮ ᱟᱹᱰᱤ ᱢᱟᱨᱟᱝ ᱥᱳᱥᱟᱞ ᱣᱟᱨᱠᱟᱨ ᱮᱢ ᱞᱮᱠᱷᱟᱜ ᱠᱟᱱᱟ᱾ ᱠᱩᱱᱟᱞ ᱵᱟᱥᱠᱮ, ᱧᱩᱛᱩᱢᱤᱧ ᱞᱟᱹᱭᱮᱫᱟ᱾ ᱩᱱᱤ ᱥᱚᱢᱟᱡᱽ ᱨᱮᱱ ᱡᱚᱛᱚ ᱠᱷᱚᱱ ᱞᱟᱹᱴᱩ ᱜᱟᱱᱰᱟᱨ ᱠᱟᱱᱟᱭ᱾ ᱛᱮᱦᱮᱧ ᱟᱹᱫᱤᱵᱟᱹᱥᱤ ᱠᱩᱲᱤ ᱜᱤᱫᱽᱨᱟᱹ ᱠᱚ ᱛᱤᱱᱟᱹᱜ ᱵᱮᱨᱵᱟᱫ ᱠᱟᱜ ᱠᱚᱣᱟ, ᱩᱱᱤᱢ ᱵᱟᱲᱟᱭ ᱜᱮᱭᱟ? ᱛᱤᱱᱟᱹᱜ ᱚᱠᱟ ᱠᱚᱨᱮ ᱠᱩᱲᱤ ᱠᱚ ᱠᱮᱥ ᱠᱟᱣᱫᱮᱭᱟ? ᱥᱚᱢᱟᱡᱽ ᱨᱮᱱ ᱡᱚᱛᱚ ᱠᱷᱚᱱ ᱞᱟᱹᱴᱩ ᱜᱟᱱᱰᱟᱨ ᱠᱟᱱᱟᱢ ᱟᱢ, ᱛᱤᱱᱟᱹᱜ ᱠᱩᱲᱤ ᱜᱤᱫᱽᱨᱟᱹ ᱵᱷᱚᱵᱤᱥᱥᱚᱢ ᱵᱮᱨᱵᱟᱫ ᱠᱟᱱᱟ, ᱚᱱᱟ ᱫᱚ ᱵᱟᱞᱮ ᱵᱟᱲᱟᱭᱟ᱾ ᱛᱚ ᱜᱟᱛᱮ ᱠᱚ, ᱱᱚᱣᱟ ᱵᱷᱤᱰᱤᱭᱳ ᱨᱮᱵᱚᱱ ᱵᱟᱲᱟᱭ ᱫᱟᱲᱮᱭᱟᱜᱼᱟ ᱡᱮ ᱵᱚᱞᱮ ᱫᱟᱫᱟ ᱥᱟᱢᱫᱮᱵ ᱦᱮᱢᱵᱨᱚᱢ ᱠᱩᱱᱟᱞ ᱵᱟᱥᱠᱮ ᱚᱠᱟ ᱞᱮᱠᱟ ᱦᱟᱨᱰ ᱨᱤᱯᱞᱟᱭ ᱮᱢᱟᱣ ᱠᱟᱫᱮᱭᱟ, 440 ᱵᱳᱞᱴ ᱨᱮᱱᱟᱜ ᱡᱷᱟᱴᱠᱟᱭ ᱮᱢᱟᱣ ᱠᱟᱫᱮᱭᱟ᱾ ᱮᱠᱫᱚᱢ ᱥᱟᱹᱨᱤ ᱠᱟᱛᱷᱟ ᱠᱟᱱᱟ, ᱡᱟᱦᱟᱸ ᱯᱟᱹᱦᱤᱞ ᱨᱮ ᱠᱟᱛᱷᱟ ᱯᱮ ᱟᱸᱡᱚᱢ ᱠᱮᱫ ᱛᱟᱵᱚᱱᱟ, ᱩᱱᱤ ᱫᱚ ᱠᱩᱱᱟᱞ ᱵᱟᱥᱠᱮ ᱠᱟᱱᱟᱭ, ᱟᱨ ᱡᱟᱦᱟᱸ ᱫᱚᱥᱟᱨ ᱠᱞᱤᱯ ᱨᱮᱯᱮ ᱧᱮᱞ ᱠᱮᱫᱮᱭᱟ, ᱩᱱᱤ ᱫᱚ ᱫᱟᱫᱟ ᱥᱟᱢᱫᱮᱵ ᱦᱮᱢᱵᱨᱚᱢ ᱠᱟᱱᱟᱭ᱾ ᱛᱚ ᱚᱱᱟᱛᱤᱧ ᱢᱮᱱᱟ, ᱱᱚᱣᱟ ᱵᱷᱤᱰᱤᱭᱳ ᱵᱩᱡᱷᱟᱹᱣ ᱞᱟᱹᱜᱤᱫ ᱛᱮ, ᱵᱟᱲᱟᱭ ᱞᱟᱹᱜᱤᱫ ᱛᱮ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱯᱟᱥᱮ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱱᱟᱜ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱵᱷᱳᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱯᱟᱹᱦᱤᱞ ᱨᱮ ᱟᱯᱮ ᱤᱱᱴᱨᱳ ᱯᱮ ᱧᱮᱞ ᱠᱮᱫ ᱜᱮᱭᱟ, ᱛᱤᱱᱟᱹᱜ ᱫᱷᱟᱢᱟᱠᱟᱫᱟᱨ ᱵᱷᱤᱰᱤᱭᱳ ᱦᱩᱭᱩᱜ ᱞᱟᱹᱜᱤᱫ ᱟᱯᱮ ᱱᱚᱣᱟ ᱦᱚᱸᱯᱮ ᱵᱩᱡᱷᱟᱹᱣ ᱠᱮᱫ ᱜᱮᱭᱟ᱾ ᱛᱚ ᱱᱚᱣᱟᱛᱮ ᱱᱮᱦᱚᱨ ᱟᱨᱫᱟᱥ ᱢᱮᱱᱟᱜᱼᱟ, ᱵᱷᱤᱰᱤᱭᱳ ᱢᱩᱪᱟᱹᱫ ᱦᱟᱹᱨᱤᱡ ᱧᱮᱞ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱦᱩᱰᱤᱧ ᱫᱷᱟᱨᱟᱛᱮ ᱱᱟᱦᱟᱜ ᱩᱱᱤ ᱡᱟᱦᱟᱸᱭ ᱠᱩᱱᱟᱞ ᱵᱟᱥᱠᱮ ᱠᱟᱱᱟᱭ, ᱥᱟᱢᱫᱮᱵ ᱦᱮᱢᱵᱨᱚᱢ ᱟᱵᱚᱨᱮᱱ ᱫᱟᱫᱟ ᱪᱮᱫ ᱮ ᱢᱮᱛᱟᱣᱫᱮ ᱛᱟᱦᱮᱱ ᱠᱷᱟᱹᱛᱤᱨ ᱛᱮ ᱛᱮᱦᱮᱧ ᱱᱩᱱᱟᱹᱜ ᱠᱟᱡᱟᱠ ᱟᱵᱚᱨᱮᱱ ᱥᱟᱢᱫᱮᱵ ᱦᱮᱢᱵᱨᱚᱢ ᱱᱟᱦᱟᱜ ᱮ ᱨᱟᱸᱜᱟᱜ ᱠᱟᱱᱟ ᱥᱮ ᱮᱫᱽᱨᱮᱜ ᱠᱟᱱᱟ ᱥᱮ ᱦᱟᱨᱰ ᱵᱷᱟᱵᱮ ᱩᱱᱤ ᱠᱟᱛᱷᱟᱭ ᱢᱮᱛᱟᱣ ᱠᱟᱣᱫᱮᱭᱟ, ᱛᱮᱦᱮᱧ ᱱᱚᱣᱟ ᱵᱷᱤᱰᱤᱭᱳ ᱨᱮᱵᱚᱱ ᱵᱟᱲᱟᱭ ᱫᱟᱲᱮᱭᱟᱜᱼᱟ᱾ ᱛᱚ ᱪᱚᱞᱚ ᱮᱱᱠᱷᱟᱱ ᱠᱩᱱᱟᱞ ᱵᱟᱥᱠᱮ ᱜᱮ ᱯᱟᱹᱦᱤᱞ ᱨᱮ ᱦᱩᱰᱤᱧ ᱫᱷᱟᱨᱟ ᱛᱮᱵᱚᱱ ᱵᱷᱤᱰᱤᱭᱳ ᱵᱚᱱ ᱧᱮᱞ ᱯᱟᱦᱞᱟ, ᱚᱱᱟ ᱛᱟᱭᱚᱢ ᱱᱟᱦᱟᱜ ᱵᱚᱱ ᱠᱟᱛᱷᱟᱜ ᱠᱟᱱᱟ, ᱴᱷᱤᱠ ᱜᱮᱭᱟ? ᱵᱟᱨᱭᱟ ᱜᱟᱱ ᱟᱢ ᱛᱟᱭᱱᱚᱢ ᱨᱮ ᱦᱚᱲ ᱛᱤᱸᱜᱩ ᱠᱟᱛᱮ ᱟᱹᱰᱤ ᱢᱟᱨᱟᱝ ᱥᱳᱥᱟᱞ ᱣᱟᱨᱠᱟᱨ ᱮᱢ ᱞᱮᱠᱷᱟᱜ ᱠᱟᱱᱟ᱾ ᱥᱟᱱᱛᱟᱞ ᱦᱚᱯᱚᱱ ᱠᱚᱣᱟᱜ ᱯᱨᱳᱜᱨᱟᱢ ᱟᱨ ᱠᱷᱮᱞᱟᱢ ᱵᱚᱱᱫ ᱦᱚᱪᱚᱭᱟ᱾ ᱥᱟᱱᱛᱟᱞ ᱯᱟᱨᱜᱟᱱᱟ ᱦᱚᱲ ᱫᱚ ᱪᱮᱫ ᱵᱚᱠᱟᱢ ᱵᱩᱡᱷᱟᱹᱣ ᱠᱟᱜ ᱠᱚᱣᱟ ᱥᱮ ᱪᱮᱫ? ᱠᱩᱱᱟᱞ ᱵᱟᱥᱠᱮᱭᱟᱜ ᱡᱟᱦᱟᱸ ᱵᱷᱤᱰᱤᱭᱳ ᱠᱞᱤᱯ ᱠᱟᱱᱟ, ᱟᱵᱚ ᱵᱚᱱ ᱧᱮᱞ ᱠᱮᱫᱟ, ᱟᱸᱡᱚᱢ ᱠᱮᱫᱟ ᱵᱚᱱ᱾ ᱛᱚᱵᱮ ᱡᱟᱵ ᱠᱷᱟᱡ ᱜᱮ ᱱᱚᱣᱟ ᱵᱷᱤᱰᱤᱭᱳ ᱠᱩᱱᱟᱞ ᱵᱟᱥᱠᱮᱭᱟᱜ ᱫᱟᱫᱟ ᱥᱟᱢᱫᱮᱵ ᱦᱮᱢᱵᱨᱚᱢ ᱴᱷᱮᱡ ᱥᱮᱴᱮᱨ ᱮᱱᱟ, ᱩᱱᱤ ᱧᱮᱞ ᱠᱮᱫᱟᱭ, ᱟᱸᱡᱚᱢ ᱠᱮᱫᱟᱭ, ᱚᱱᱟ ᱛᱟᱭᱚᱢ ᱜᱮ ᱱᱤᱛᱚᱝᱟᱜ ᱵᱷᱤᱰᱤᱭᱳ, ᱡᱟᱦᱟᱸ ᱱᱤᱛᱚᱝ ᱤᱧ ᱩᱫᱩᱜ ᱟᱯᱮᱭᱟ, ᱚᱱᱟ ᱵᱷᱤᱰᱤᱭᱳ ᱨᱤᱯᱞᱮ ᱦᱤᱥᱟᱹᱵ ᱞᱮᱠᱟᱛᱮ ᱯᱨᱮᱡᱮᱱᱴ ᱠᱮᱫᱟ ᱥᱳᱥᱟᱞ ᱢᱤᱰᱤᱭᱟ ᱨᱮ᱾ ᱟᱹᱰᱤ ᱛᱮ ᱦᱟᱨᱰ, ᱟᱹᱰᱤ ᱛᱮ ᱜᱚᱨᱚᱢ, ᱟᱹᱰᱤ ᱛᱮ ᱡᱷᱟᱴᱠᱟᱭ ᱮᱢᱟᱣ ᱠᱟᱫᱮᱭᱟ ᱠᱩᱱᱟᱞ ᱵᱟᱥᱠᱮ᱾ ᱱᱚᱣᱟ ᱵᱷᱤᱰᱤᱭᱳ ᱧᱮᱞ ᱠᱟᱛᱮ ᱜᱮᱯᱮ ᱵᱩᱡᱷᱟᱹᱣ ᱫᱟᱲᱮᱭᱟᱜᱼᱟ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱫᱟᱫᱟ ᱥᱟᱢᱫᱮᱵ ᱦᱮᱢᱵᱨᱚᱢᱟᱜ ᱡᱟᱦᱟᱸ ᱵᱷᱤᱰᱤᱭᱳ ᱠᱞᱤᱯ ᱠᱟᱱᱟ, ᱯᱷᱩᱴᱮᱡᱽ ᱠᱟᱱᱟ, ᱯᱟᱹᱦᱤᱞ ᱨᱮ ᱦᱩᱰᱤᱧ ᱫᱷᱟᱨᱟᱛᱮ ᱚᱱᱟ ᱵᱚᱱ ᱧᱮᱞ ᱯᱟᱦᱞᱟ, ᱚᱱᱟ ᱛᱟᱭᱚᱢ ᱱᱟᱦᱟᱜ ᱵᱚᱱ ᱠᱟᱛᱷᱟᱜ ᱠᱟᱱᱟ, ᱴᱷᱤᱠ ᱜᱮᱭᱟ? ᱟᱫᱚ ᱢᱤᱫᱴᱮᱱ ᱵᱤᱦᱟᱨ ᱨᱮᱱ ᱟᱹᱰᱤ ᱢᱟᱨᱟᱝ ᱠᱟᱡ ᱮ ᱞᱟᱹᱭᱮᱫ ᱠᱟᱱᱟ, ᱤᱧ ᱫᱚ ᱦᱤᱨᱳ ᱠᱟᱱᱟ ᱵᱚᱞᱮ, ᱠᱩᱱᱟᱞ ᱵᱟᱥᱠᱮ ᱧᱩᱛᱩᱢᱤᱧ ᱞᱟᱹᱭᱮᱫᱟ᱾ ᱪᱮᱫᱟᱜ ᱡᱮ ᱩᱱᱤ ᱦᱟᱨ ᱦᱟᱢᱮᱥᱟ ᱱᱤᱭᱟᱹ ᱜᱮ ᱤᱭᱟᱹᱭᱮᱫᱟ᱾ ᱯᱟᱹᱦᱤᱞ ᱩᱱᱤ ᱵᱟᱰᱟᱭ ᱞᱮᱠ ᱠᱟᱱᱟ ᱵᱚᱞᱮ ᱚᱸᱰᱮ ᱵᱤᱦᱟᱨ ᱨᱮ ᱛᱤᱱᱟᱹᱜ ᱧᱤᱫᱟᱹ ᱰᱨᱟᱢᱟ ᱦᱩᱭᱩᱜ ᱠᱟᱱᱟ, ᱛᱤᱱᱟᱹᱜ ᱦᱟᱺᱰᱤ ᱠᱚ ᱟᱹᱠᱷᱨᱤᱧ ᱮᱫᱟ, ᱟᱡ ᱚᱸᱰᱮ ᱵᱟᱰᱟᱭ ᱞᱮᱠ ᱠᱟᱱ ᱛᱟᱭᱟ᱾ ᱟᱨ ᱛᱮᱦᱮᱧ ᱫᱷᱟᱹᱵᱤᱡ ᱟᱡ ᱛᱤᱱᱟᱹᱜ ᱥᱚᱢᱟᱡᱽ ᱞᱟᱹᱜᱤᱫ ᱮ ᱫᱟᱸᱫ ᱟᱠᱟᱱᱟ, ᱟᱨᱦᱚᱸ ᱤᱱᱴᱟᱨᱵᱷᱤᱭᱩ ᱢᱤᱫᱴᱮᱱ ᱤᱧ ᱧᱮᱞ ᱠᱮᱫ ᱛᱟᱭᱟ ᱦᱚᱞᱟ ᱢᱟᱦᱫᱮᱨ ᱜᱮ, ᱡᱟᱢᱛᱟᱲᱟ ᱨᱮ ᱯᱨᱳᱜᱨᱟᱢ ᱠᱮᱫᱟ ᱥᱮ ᱜᱚᱴᱟ ᱧᱤᱫᱟᱹ᱾ ᱵᱟᱝ, ᱯᱨᱳᱜᱨᱟᱢ ᱢᱮ, ᱤᱧ ᱵᱟᱹᱧ ᱢᱮᱱᱫᱟ ᱠᱤ ᱵᱷᱟᱭ ᱡᱟᱦᱟᱱᱟᱜ ᱟᱢ ᱫᱚ ᱚᱸᱰᱮ ᱞᱟᱜᱟᱣ ᱞᱟᱹᱜᱤᱫ ᱫᱚ ᱵᱟᱠᱚ ᱪᱟᱞᱟᱜ ᱠᱟᱱᱟ, ᱞᱮᱠᱤᱱ ᱡᱚᱛᱚ ᱦᱚᱲ ᱵᱚᱱ ᱦᱩᱫᱤᱥ ᱫᱟᱲᱮᱭᱟᱜᱼᱟ ᱥᱮ ᱵᱟᱝ? ᱦᱮᱸ? ᱦᱩᱫᱤᱥ ᱫᱟᱲᱮᱭᱟᱜᱼᱟᱢ ᱥᱮ ᱵᱟᱝ ᱡᱮ ᱤᱧᱟᱹᱜ ᱥᱚᱢᱟᱡᱽ ᱪᱮᱫ ᱞᱮᱠᱟᱛᱮ ᱞᱟᱦᱟᱱᱛᱤᱜᱼᱟ, ᱤᱧᱟᱹᱜ ᱥᱚᱢᱟᱡᱽ ᱨᱮ ᱠᱩᱥᱤ ᱨᱟᱹᱥᱠᱟᱹ ᱦᱚᱸ ᱛᱟᱦᱮᱸ ᱦᱚᱪᱚ, ᱤᱧᱟᱹᱜ ᱤᱭᱟᱹ ᱦᱚᱸ ᱪᱟᱞᱟᱜ ᱟᱨ ᱥᱚᱢᱟᱡᱽ ᱦᱚᱸ ᱵᱟᱧᱪᱟᱣ ᱛᱟᱦᱮᱱ, ᱱᱚᱣᱟᱢ ᱦᱩᱫᱤᱥ ᱫᱟᱲᱮᱭᱟᱜᱼᱟ ᱥᱮ ᱵᱟᱝ? ᱦᱮᱸ? ᱛᱮᱦᱮᱧ ᱟᱢ ᱡᱟᱦᱟᱸᱭ ᱦᱚᱲ ᱡᱩᱫᱤ ᱚᱱᱟᱭ ᱦᱩᱫᱤᱥᱮᱫ ᱠᱷᱟᱱ, ᱩᱱᱤ ᱢᱮᱛᱟᱭ ᱠᱟᱱᱟ, "ᱵᱟᱹᱲᱤ ᱢᱟᱨᱟᱝ ᱱᱮᱛᱟ ᱠᱟᱱᱟᱢ, ᱵᱟᱹᱲᱤ ᱵᱟᱨ ᱦᱚᱲᱮᱢ ᱛᱤᱸᱜᱩ ᱟᱠᱟᱱᱟ, ᱟᱹᱰᱤ ᱢᱟᱨᱟᱝ, ᱟᱢ ᱫᱚ ᱛᱤᱱᱟᱹᱜ ᱨᱮᱜᱮ ᱥᱚᱢᱟᱡᱽ ᱞᱟᱹᱜᱤᱫ ᱮᱢ ᱫᱟᱱᱫᱚᱜ ᱠᱟᱱᱟ?" ᱛᱮᱦᱮᱧ ᱞᱟᱹᱭ ᱢᱮ᱾ ᱛᱮᱦᱮᱧ ᱢᱟᱥᱮ ᱞᱟᱹᱭ ᱢᱮ, ᱩᱱᱤ ᱠᱩᱱᱟᱞ ᱵᱟᱥᱠᱮ ᱡᱮ ᱛᱮᱦᱮᱧ ᱚᱠᱚᱭ ᱮᱴᱟᱜ ᱡᱟᱹᱛᱤ ᱠᱚ, ᱪᱷᱟᱹᱛᱤᱠ ᱡᱟᱹᱛᱤ ᱟᱵᱚᱣᱟᱜ ᱡᱟᱹᱛ ᱨᱮᱠᱚ ᱦᱤᱡᱩᱜ ᱠᱟᱱᱟ, ᱛᱤᱱᱟᱹᱜ ᱫᱤᱱᱮ ᱵᱤᱨᱳᱫᱷ ᱠᱟᱜᱼᱟ? ᱛᱤᱱᱟᱹᱜ ᱚᱠᱟᱴᱟᱜ ᱚᱯᱷᱤᱥ ᱨᱮ ᱚᱞ ᱠᱟᱛᱮ ᱮᱢ ᱠᱟᱜ, ᱚᱠᱚᱭ ᱰᱤᱥᱤ ᱚᱯᱷᱤᱥ ᱮ ᱪᱟᱞᱟᱣ ᱠᱟᱱᱟ, ᱚᱠᱟᱴᱟᱜ ᱱᱮᱛᱟ ᱵᱤᱫᱷᱟᱭᱚᱠ ᱮᱢᱯᱤ ᱚᱞ ᱠᱟᱛᱮ ᱮᱢ ᱠᱟᱜ ᱠᱚᱣᱟ? ᱦᱮᱸ? ᱩᱱᱤ ᱥᱚᱢᱟᱡᱽ ᱨᱮᱱ ᱡᱚᱛᱚ ᱠᱷᱚᱱ ᱞᱟᱹᱴᱩ ᱜᱟᱱᱰᱟᱨ ᱠᱟᱱᱟᱭ᱾ ᱛᱮᱦᱮᱧ ᱟᱹᱫᱤᱵᱟᱹᱥᱤ ᱠᱩᱲᱤ ᱜᱤᱫᱽᱨᱟᱹ ᱠᱚ ᱛᱤᱱᱟᱹᱜ ᱵᱮᱨᱵᱟᱫ ᱠᱟᱜ ᱠᱚᱣᱟ, ᱩᱱᱤᱢ ᱵᱟᱲᱟᱭ ᱜᱮᱭᱟ? ᱛᱤᱱᱟᱹᱜ ᱚᱠᱟ ᱠᱚᱨᱮ ᱠᱩᱲᱤ ᱠᱚ ᱠᱮᱥ ᱠᱟᱣᱫᱮᱭᱟ? ᱛᱤᱱᱟᱹᱜ ᱟᱵᱚ ᱥᱚᱢᱟᱡᱽ ᱨᱮᱱ ᱠᱩᱲᱤ ᱜᱤᱫᱽᱨᱟᱹ ᱩᱱᱤ ᱠᱩᱱᱟᱞ ᱵᱟᱥᱠᱮ ᱛᱤᱱᱟᱹᱜ ᱦᱚᱲᱟᱜ ᱵᱷᱚᱵᱤᱥᱥᱚ ᱵᱟᱹᱲᱤᱡ ᱠᱟᱜ? ᱩᱠᱩ ᱵᱟᱲᱟᱭ ᱠᱟᱱ ᱛᱟᱦᱮᱱᱟᱭ᱾ ᱛᱮᱦᱮᱧ ᱩᱱᱤ ᱥᱚᱢᱟᱡᱽ ᱨᱮᱱᱟᱜ ᱤᱭᱟᱹ ᱠᱟᱱᱟ, ᱠᱷᱟᱹᱞᱤ ᱟᱭᱟᱜ ᱞᱟᱡ ᱵᱟᱠᱷᱨᱟᱭ ᱦᱩᱫᱤᱥᱚᱜ ᱠᱟᱱᱟ, ᱥᱮ ᱥᱚᱢᱟᱡᱽ ᱵᱟᱠᱷᱨᱟᱭ ᱦᱩᱫᱤᱥᱚᱜ? ᱟᱹᱠᱷᱤᱨ ᱤᱧ ᱢᱮᱱᱟ ᱨᱮᱧ ᱢᱮᱱ ᱠᱮᱫᱟ, ᱟᱢ ᱚᱠᱚᱭ ᱦᱤᱨᱳ ᱵᱮᱱᱟᱣᱮᱫ ᱢᱮᱭᱟ? ᱦᱚᱲ ᱦᱚᱯᱚᱱ ᱠᱚ ᱵᱮᱱᱟᱣᱮᱫ ᱢᱮᱭᱟ᱾ ᱦᱚᱲᱟᱜ ᱥᱚᱢᱟᱡᱽ ᱩᱛᱷᱟᱱ ᱨᱮᱜᱮ ᱟᱢ ᱦᱩᱫᱤᱥᱟᱢ, ᱵᱟᱢ ᱦᱩᱫᱤᱥᱟ? ᱥᱮ ᱠᱷᱟᱹᱞᱤ ᱟᱢᱟᱜ ᱞᱟᱡ ᱮᱢ ᱧᱮᱞᱟ ᱟᱢ ᱫᱚ? ᱟᱨ ᱟᱢ ᱞᱟᱹᱞᱟᱹᱭ ᱠᱟᱱᱟ ᱵᱚᱞᱮ, ᱟᱢ ᱫᱚ ᱠᱤ ᱠᱟᱱᱟ ᱵᱚᱞᱮ, ᱵᱟᱭ ᱠᱟᱱᱟ, ᱱᱮᱛᱟ ᱟᱹᱰᱤ ᱢᱟᱨᱟᱝ ᱵᱟᱲᱛᱟ, ᱟᱢ ᱵᱟᱲᱠᱟ ᱤᱭᱟᱹ ᱠᱟᱨᱮᱠᱴᱟᱨ ᱠᱟᱱᱟᱢ ᱡᱤ᱾ ᱦᱮᱸ? ᱥᱚᱢᱟᱡᱽ ᱯᱨᱚᱛᱤ ᱛᱤᱱᱟᱹᱜ ᱫᱤᱱᱮᱢ ᱫᱚᱨᱚᱫ ᱠᱟᱱᱟ ᱢᱟᱥᱮ ᱞᱟᱹᱭ ᱢᱮ? ᱥᱚᱢᱟᱡᱽ ᱯᱨᱚᱛᱤ ᱟᱵᱚ ᱦᱚᱲ ᱞᱟᱹᱜᱤᱫ ᱛᱤᱱᱟᱹᱜ ᱫᱤᱱᱮᱢ ᱩᱛᱷᱟᱱ ᱨᱮᱱᱟᱜ ᱮᱢ ᱨᱚᱲ ᱠᱟᱜ ᱢᱟᱥᱮ ᱞᱟᱹᱭ ᱢᱮ? ᱥᱚᱢᱟᱡᱽ ᱯᱨᱚᱛᱤ ᱛᱤᱱᱟᱹᱜ ᱫᱤᱱᱮᱢ ᱟᱱᱫᱳᱞᱚᱱ ᱠᱟᱜ ᱢᱟᱥᱮ ᱞᱟᱹᱭ ᱢᱮ? ᱠᱷᱟᱹᱞᱤ ᱦᱤᱨᱳ ᱵᱷᱳᱨ ᱜᱮᱢ ᱛᱟᱦᱮᱱᱟ᱾ ᱦᱮᱸ? ᱥᱚᱢᱟᱡᱽ ᱨᱮᱱ ᱡᱚᱛᱚ ᱠᱷᱚᱱ ᱞᱟᱹᱴᱩ ᱜᱟᱱᱰᱟᱨ ᱠᱟᱱᱟᱢ ᱟᱢ, ᱛᱤᱱᱟᱹᱜ ᱠᱩᱲᱤ ᱜᱤᱫᱽᱨᱟᱹ ᱵᱷᱚᱵᱤᱥᱥᱚᱢ ᱵᱮᱨᱵᱟᱫ ᱠᱟᱱᱟ, ᱚᱱᱟ ᱫᱚ ᱵᱟᱞᱮ ᱵᱟᱲᱟᱭᱟ᱾ ᱟᱨ ᱡᱷᱟᱲᱠᱷᱚᱸᱰ ᱨᱮᱱ ᱦᱚᱲᱮᱢ ᱵᱩᱡᱷᱟᱹᱣ ᱟᱠᱚ ᱠᱟᱱᱟ, ᱪᱚᱞᱚ ᱞᱟᱹᱴᱩ ᱱᱮᱛᱟ ᱠᱟᱱᱟ ᱯᱮ ᱟᱨ ᱵᱟᱨᱭᱟ ᱦᱚᱲ ᱯᱮ ᱛᱤᱸᱜᱩ ᱟᱠᱟᱫ ᱠᱤᱱᱟ᱾ ᱩᱠᱩ ᱵᱟᱲᱟᱭ ᱠᱟᱱ ᱛᱟᱢᱟ ᱵᱮᱜ ᱠᱟᱛᱮ, ᱜᱚᱴᱟ ᱛᱷᱟᱱᱟ ᱨᱮ ᱠᱮᱥ ᱦᱮᱱᱟᱜ ᱛᱟᱢᱟ, ᱵᱟᱞᱮ ᱵᱟᱲᱟᱭᱟ᱾ ᱛᱤᱱᱟᱹᱜ ᱠᱩᱲᱤ ᱠᱚ ᱠᱮᱥ ᱠᱟᱜ ᱢᱮᱭᱟ? ᱚᱠᱚᱭ ᱠᱩᱲᱤ ᱠᱚ ᱠᱮᱥ ᱟᱜ ᱢᱮ ᱛᱟᱦᱮᱱᱟ? ᱫᱤᱠᱩ ᱠᱩᱲᱤ᱾ ᱚᱠᱚᱭ ᱠᱩᱲᱤ ᱜᱤᱫᱽᱨᱟᱹᱢ ᱵᱷᱚᱵᱤᱥᱥᱚᱢ ᱵᱮᱨᱵᱟᱫ ᱠᱟᱫ ᱠᱚᱣᱟ? ᱛᱮᱦᱮᱧ ᱟᱢ ᱨᱚᱲ ᱠᱟᱱᱟ ᱵᱚᱞᱮ ᱚᱠᱚᱭ ᱱᱮᱛᱟ ᱯᱮ ᱵᱮᱱᱟᱜ ᱠᱟᱱᱟ? ᱛᱤᱱ ᱢᱟᱨᱟᱝ ᱥᱚᱢᱟᱡᱽ ᱤᱭᱟᱹ ᱠᱟᱱᱟᱢ, ᱦᱮᱡ ᱜᱮᱞᱟᱢ ᱡᱷᱟᱲᱠᱷᱚᱸᱰ ᱨᱮ᱾ ᱛᱚᱵᱮ ᱠᱚ ᱞᱟᱹᱭ ᱢᱟ ᱡᱷᱟᱲᱠᱷᱚᱸᱰ ᱨᱮᱱ ᱦᱚᱲ ᱚᱠᱟ ᱞᱮᱠᱟ ᱠᱚ ᱯᱮᱲᱟᱣᱟ, ᱪᱮᱫ ᱞᱮᱠᱟ ᱛᱚᱞ ᱠᱟᱛᱮᱢ ᱩᱠᱩ ᱵᱟᱲᱟᱭ ᱠᱟᱱ ᱛᱟᱦᱮᱱᱟ ᱛᱚ, ᱠᱩᱲᱤ ᱠᱚ ᱜᱚᱴᱟ ᱫᱩᱢᱠᱟ ᱫᱟᱬᱟ ᱵᱟᱲᱟᱭ ᱠᱟᱱ ᱛᱟᱦᱮᱱᱟ ᱛᱚ ᱠᱚ ᱤᱭᱟᱹ᱾ ᱟᱞᱮ ᱴᱷᱮᱱ ᱦᱚᱸ ᱡᱷᱟᱲᱠᱷᱚᱸᱰ ᱨᱮ ᱦᱮᱱᱟᱜ ᱠᱚ ᱛᱟᱞᱮᱭᱟ ᱦᱤᱨᱳ ᱦᱤᱨᱳᱭᱤᱱ, ᱥᱤᱝᱜᱟᱨ ᱮᱠ ᱥᱮ ᱮᱠ ᱦᱮᱱᱟᱜ ᱠᱚ ᱛᱟᱞᱮᱭᱟ᱾ ᱟᱢ ᱠᱷᱚᱱ ᱢᱚᱡᱽ ᱢᱚᱡᱽ ᱜᱮ ᱦᱤᱨᱳ ᱦᱤᱨᱳᱭᱤᱱ ᱢᱮᱱᱟᱜ ᱠᱚ ᱛᱟᱞᱮᱭᱟ᱾ ᱢᱤᱫᱴᱮᱡ ᱠᱚᱢ ᱨᱮᱱ ᱠᱟᱱᱟ ᱛᱟᱞᱮ ᱤᱡᱽᱡᱚᱛ ᱮᱢ ᱛᱟᱦᱮᱱᱟ᱾ ᱟᱨ ᱟᱢ ᱛᱮᱦᱮᱧ ᱠᱚ ᱢᱮᱱᱫᱟ ᱵᱚᱞᱮ ᱱᱚᱰᱮ ᱠᱚ ᱤᱭᱟᱹ ᱠᱟᱱᱟ, ᱟᱹᱰᱤ ᱢᱟᱨᱟᱝ ᱱᱮᱛᱟ ᱠᱟᱱᱟᱢ, ᱟᱢ ᱟᱹᱰᱤ ᱢᱟᱨᱟᱝ ᱜᱟᱴᱤ ᱥᱟᱢ ᱦᱩᱭᱱᱟ, ᱥᱚᱢᱟᱡᱽ ᱨᱮᱱ ᱜᱟᱱᱰᱟᱨ ᱠᱟᱱᱟᱢ, ᱞᱟᱹᱴᱩ ᱜᱟᱱᱰᱟᱨ᱾ ᱟᱞᱚ ᱟᱞᱮ ᱠᱚ ᱤᱭᱟᱹᱢ ᱪᱤᱠᱟᱹ ᱡᱷᱤᱡ ᱪᱩᱞᱮ, ᱵᱟᱠᱷᱟᱱ ᱯᱩᱨᱟᱹ ᱯᱟᱱᱰᱟᱞ ᱠᱚ ᱠᱷᱳᱞ ᱠᱟᱨ ᱫᱮᱸᱜᱮ, ᱚᱠᱟᱨᱮ ᱡᱟᱛᱨᱟ ᱞᱟᱭᱚᱠ ᱵᱟᱢ ᱛᱟᱦᱮᱱᱟ, ᱦᱤᱨᱳ ᱞᱟᱭᱚᱠ ᱵᱟᱢ ᱛᱟᱦᱮᱱᱟ᱾ ᱩᱱᱟᱹᱜ ᱤᱭᱟᱹ ᱢᱮᱱᱟᱜ ᱛᱟᱞᱮᱭᱟ᱾ ᱟᱢᱟᱜ ᱪᱮᱫ ᱩᱫᱽᱫᱮᱥ ᱠᱟᱱ ᱛᱟᱢᱟ ᱟᱨ ᱪᱮᱫ ᱦᱩᱫᱤᱥ ᱠᱟᱱ ᱛᱟᱢᱟ, ᱥᱟᱱᱟᱢ ᱞᱮ ᱧᱮᱞ ᱠᱟᱜ ᱛᱟᱢᱟ᱾ ᱦᱮᱸ? ᱵᱤᱦᱟᱨ ᱠᱚ ᱦᱮᱡ ᱠᱟᱛᱮ ᱡᱷᱟᱲᱠᱷᱚᱸᱰ ᱨᱮ ᱨᱟᱝᱫᱟᱨᱤ, ᱡᱟᱢ ᱵᱤᱦᱟᱨ ᱨᱮ ᱨᱟᱝᱫᱟᱨᱤ ᱢᱮᱥᱮ ᱧᱮᱞᱮᱫ ᱢᱮᱭᱟ᱾ ᱛᱤᱱᱟᱹᱜ ᱫᱟᱲᱮ ᱦᱮᱱᱟᱜ ᱛᱟᱢᱟ, ᱦᱤᱨᱳ ᱠᱟᱱᱟ᱾ ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ ᱟᱨ ᱯᱮ ᱟᱸᱡᱚᱢ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫᱟ, ᱦᱮᱸ ᱥᱮ ᱵᱟᱝ? ᱛᱚᱵᱮ ᱛᱤᱱᱟᱹᱜ ᱵᱩᱡᱷᱟᱹᱣᱟᱱ ᱠᱟᱛᱷᱟ ᱟᱵᱚᱨᱮᱱ ᱥᱟᱢᱫᱮᱵ ᱦᱮᱢᱵᱨᱚᱢ, ᱡᱟᱦᱟᱸᱭ ᱫᱟᱫᱟ ᱠᱟᱱ ᱛᱟᱵᱚᱱᱟᱭ, ᱵᱩᱡᱷᱟᱹᱣᱟᱫ ᱵᱚᱱᱟᱭ, ᱞᱟᱹᱭᱟᱫ ᱵᱚᱱᱟᱭ, ᱟᱸᱡᱚᱢ ᱦᱚᱪᱚ ᱠᱮᱫ ᱵᱚᱱᱟᱭ᱾ ᱠᱟᱨᱚᱱ ᱪᱮᱫᱟᱜ ᱥᱮ ᱡᱟᱦᱟᱸᱭ ᱥᱩᱨᱮᱥ ᱢᱩᱨᱢᱩ ᱜᱚᱢᱠᱮ ᱥᱮ ᱵᱚᱭᱦᱟ ᱠᱟᱱ ᱛᱟᱵᱚᱱᱟ, ᱟᱹᱰᱤ ᱥᱚᱴᱷᱤᱠ ᱠᱟᱫᱟᱢ ᱜᱮ ᱨᱟᱠᱟᱵ ᱟᱠᱟᱫᱼᱟ᱾ ᱟᱨ ᱚᱱᱟ ᱥᱟᱶ ᱥᱟᱶᱛᱮ ᱟᱵᱚ ᱜᱚᱲᱚ ᱥᱟᱯᱳᱨᱴ ᱮᱢ ᱫᱚ ᱱᱤᱦᱟᱹᱛᱤ ᱡᱟᱹᱨᱩᱲ ᱠᱟᱱ ᱜᱮᱭᱟ ᱵᱚᱭᱦᱟ᱾ ᱡᱟᱦᱟᱸ ᱞᱮᱠᱟ ᱟᱵᱚᱨᱮᱱ ᱫᱟᱫᱟ ᱥᱟᱢᱫᱮᱵ ᱦᱮᱢᱵᱨᱚᱢ ᱥᱩᱨᱮᱥ ᱢᱩᱨᱢᱩᱭ ᱮᱢᱟᱣ ᱠᱟᱫᱮᱭᱟ, ᱟᱵᱚ ᱦᱚᱸ ᱥᱟᱯᱳᱨᱴ ᱮᱢ ᱡᱟᱹᱨᱩᱲ ᱠᱟᱱᱟ, ᱮᱢ ᱞᱟᱹᱠᱛᱤ ᱠᱟᱱᱟ᱾ ᱠᱟᱨᱚᱱ ᱪᱮᱫᱟᱜ ᱥᱮ ᱩᱱᱤ ᱫᱚ ᱟᱡ ᱢᱚᱛᱚᱡ ᱞᱟᱹᱜᱤᱫ ᱟᱫᱚ ᱵᱟᱭ ᱦᱩᱫᱤᱥᱚᱜ ᱠᱟᱱᱟ᱾ ᱥᱟᱱᱟᱢ ᱫᱤᱥᱚᱢ ᱨᱮᱱ ᱡᱟᱦᱟᱸ ᱛᱤᱱᱟᱹᱜ ᱜᱮ ᱥᱟᱱᱛᱟᱲ ᱦᱚᱯᱚᱱ ᱵᱚᱭᱦᱟ ᱢᱟᱹᱱᱢᱤ ᱢᱮᱱᱟᱜ ᱠᱚᱣᱟ, ᱥᱟᱱᱟᱢ ᱵᱟᱠᱷᱨᱟ ᱛᱮᱜᱮ ᱫᱤᱥ ᱦᱩᱫᱤᱥ ᱠᱟᱛᱮ ᱱᱟᱦᱟᱜ ᱱᱚᱣᱟ ᱠᱚ ᱠᱟᱛᱷᱟ, ᱱᱚᱣᱟ ᱠᱚ ᱠᱟᱫᱟᱢ ᱫᱚᱭ ᱨᱟᱠᱟᱵ ᱟᱠᱟᱫᱼᱟ᱾ ᱟᱨ ᱥᱟᱯᱳᱨᱴ ᱫᱚ ᱱᱤᱦᱟᱹᱛᱤ ᱮᱢ ᱡᱟᱹᱨᱩᱲ ᱠᱟᱱᱟ ᱵᱚᱭᱦᱟ, ᱴᱷᱤᱠ ᱜᱮᱭᱟ? ᱟᱨ ᱱᱚᱣᱟ ᱠᱚ ᱪᱮᱛᱟᱱ ᱛᱮ ᱟᱯᱱᱟᱨ ᱟᱯᱱᱟᱨ ᱚᱯᱤᱱᱤᱭᱚᱱ ᱡᱟᱦᱟᱸ ᱢᱮᱱᱟᱜᱼᱟ, ᱢᱚᱱ ᱨᱮᱱᱟᱜ ᱠᱟᱛᱷᱟ ᱠᱚᱢᱮᱱᱴ ᱢᱟᱫᱽᱫᱷᱚᱢ ᱛᱮ ᱤᱧ ᱯᱮ ᱱᱤᱦᱟᱹᱛᱤ ᱯᱮ ᱵᱟᱲᱟᱭ ᱦᱚᱪᱚᱧᱟ, ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱟᱯᱮᱭᱟ, ᱴᱷᱤᱠ ᱜᱮᱭᱟ? ᱪᱚᱞᱚ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾